Hi friend. Hi friend. ᱟᱯᱮ ᱥᱟᱱᱟᱢ ᱠᱚ ᱟᱞᱮᱭᱟᱜ ᱱᱚᱣᱟ ᱥᱚᱱᱚᱛ ᱩᱢᱩᱞ ᱚᱯᱷᱤᱥᱤᱭᱟᱞ ᱤᱭᱩᱴᱩᱵ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ, ᱱᱟᱣᱟ ᱵᱚᱪᱷᱚᱨ ᱡᱚᱦᱟᱨ᱾ ᱡᱚᱦᱟᱨ᱾ Happy New Year. Happy New Year. ᱟᱨ ᱟᱞᱮ ᱫᱚ ᱯᱤᱠᱱᱤᱠ ᱞᱮ ᱦᱮᱡ ᱟᱠᱟᱱᱟ, ᱟᱹᱰᱤ ᱨᱟᱹᱥᱠᱟᱹ ᱞᱮ ᱵᱩᱡᱷᱟᱹᱣᱮᱫ ᱠᱟᱱᱟ᱾ ᱜᱟᱰᱟ ᱟᱲᱮ ᱨᱮᱞᱮ ᱦᱮᱡ ᱟᱠᱟᱱᱟ᱾ ᱯᱟᱨᱴᱤ ᱞᱮ ᱢᱟᱱᱟᱣ ᱠᱮᱫᱟ᱾ ᱯᱟᱨᱴᱤ ᱞᱮ ᱢᱟᱱᱟᱣ ᱠᱮᱫᱟ᱾ ᱡᱚᱢ ᱪᱟᱵᱟ ᱠᱮᱫᱟᱞᱮ᱾ ᱡᱚᱢ ᱦᱚᱸᱞᱮ ᱡᱚᱢ ᱪᱟᱵᱟ ᱠᱮᱫᱟ᱾ ᱵᱟᱞᱮ ᱥᱟᱨᱮᱡ ᱵᱟᱲᱟ ᱠᱟᱫᱟ᱾ ᱱᱩᱠᱩ ᱠᱚ ᱡᱚᱛᱚ ᱮᱠᱟᱞ ᱠᱟᱹᱴᱤᱡ ᱢᱟᱹᱴᱤᱡ ᱜᱤᱫᱽᱨᱟᱹ ᱱᱤᱭᱟᱹ ᱡᱚᱛᱚ ᱞᱮ ᱦᱮᱡ ᱟᱠᱟᱱᱟ᱾ ᱟᱹᱰᱤ ᱢᱚᱡᱽ ᱞᱮ ᱢᱟᱱᱟᱣ ᱠᱮᱫᱟ᱾ ᱟᱹᱰᱤ ᱨᱟᱹᱥᱠᱟᱹ ᱞᱮ ᱵᱩᱡᱷᱟᱹᱣ ᱠᱮᱫᱟ ᱱᱟᱣᱟ ᱥᱟᱞ ᱞᱮ ᱞᱮᱵᱮᱫ ᱛᱤᱭᱳᱜ ᱠᱮᱫ ᱛᱮ᱾ ᱡᱚᱛᱚ ᱦᱚᱲ ᱦᱤᱡᱩᱜ ᱢᱮ ᱟᱞᱟᱝ᱾ ᱱᱩᱭ ᱦᱚᱸ ᱟᱹᱰᱤ ᱥᱟᱺᱜᱤᱧ ᱨᱮᱭ ᱛᱟᱦᱮᱱ ᱠᱟᱱᱟ᱾ ᱟᱫᱚ ᱱᱚᱣᱟ, ᱦᱮᱸ, ᱱᱚᱣᱟ ᱱᱟᱣᱟ ᱥᱟᱞ ᱯᱟᱹᱦᱤᱞ ᱫᱤᱱ ᱨᱮ ᱥᱮᱦᱚᱨ ᱥᱮᱴᱮᱨ ᱟᱠᱟᱱᱟ᱾ ᱱᱩᱭ ᱦᱚᱸ ᱯᱤᱠᱱᱤᱠ ᱨᱮᱭ ᱥᱮᱞᱮᱫ ᱮᱱᱛᱮ ᱟᱹᱰᱤ ᱨᱟᱹᱥᱠᱟᱹ ᱟᱞᱮ ᱞᱮ ᱵᱩᱡᱷᱟᱹᱣᱮᱫ ᱠᱟᱱᱟ᱾ ᱟᱢ ᱪᱮᱫ ᱞᱮᱠᱟᱢ ᱟᱹᱭᱠᱟᱹᱣ ᱮᱫᱟ? ᱟᱹᱰᱤ ᱵᱟᱛᱨᱟᱣ᱾ ᱟᱹᱰᱤ ᱵᱟᱛᱨᱟᱣ ᱮᱢ ᱟᱹᱭᱠᱟᱹᱣ ᱮᱫᱟ? ᱟᱪᱪᱷᱟ, ᱱᱚᱣᱟ ᱜᱟᱰᱟ ᱟᱲᱮ ᱨᱮ ᱦᱮᱡ ᱠᱟᱛᱮ ᱟᱨ ᱪᱮᱫ ᱞᱮᱠᱟ ᱨᱟᱹᱥᱠᱟᱹᱢ ᱵᱩᱡᱷᱟᱹᱣ ᱮᱫᱟ? ᱴᱟᱠᱞᱮ, ᱴᱟᱠᱞᱮ ᱜᱮ ᱧᱮᱞᱚᱜ ᱠᱟᱱᱟ᱾ ᱵᱟᱝ, ᱴᱷᱤᱠ ᱜᱮ ᱢᱮᱱᱟᱜᱼᱟ᱾ ᱟᱹᱰᱤ ᱢᱚᱡᱽ᱾ ᱯᱮ ᱦᱮᱡ ᱟᱠᱟᱱᱟ, ᱟᱫᱚ ᱪᱮᱫ ᱞᱮᱠᱟ ᱯᱮ ᱵᱩᱡᱷᱟᱹᱣ ᱮᱫᱟ? ᱟᱹᱰᱤ ᱨᱟᱹᱥᱠᱟᱹ, ᱟᱹᱰᱤ ᱢᱚᱡᱽ᱾ ᱟᱹᱰᱤ ᱨᱟᱹᱥᱠᱟᱹ ᱯᱮ ᱵᱩᱡᱷᱟᱹᱣ ᱮᱫᱟ? ᱦᱮᱸ᱾ ᱞᱚᱞᱚ ᱞᱚᱞᱚ ᱫᱟᱠᱟ ᱞᱮ ᱡᱚᱢ ᱠᱟᱫᱟ᱾ ᱟᱨ ᱡᱤᱞ ᱩᱛᱩ ᱞᱮ ᱡᱚᱢ ᱠᱮᱫᱟ, ᱯᱟᱯᱟᱲ, ᱫᱷᱟᱹᱱᱤᱭᱟᱹ ᱢᱤᱨᱪ ᱥᱟᱞᱟᱜ᱾ ᱚ ᱦᱚ, ᱟᱹᱰᱤ ᱥᱤᱵᱤᱞ ᱯᱮ ᱩᱛᱩ ᱫᱟᱠᱟ ᱠᱮᱫᱟ? ᱟᱹᱰᱤ ᱥᱤᱵᱤᱞ᱾ ᱟᱪᱪᱷᱟ, ᱟᱪᱪᱷᱟ᱾ ᱚ, ᱱᱚᱜᱼᱚᱭ ᱫᱟᱠᱟ ᱠᱚ᱾ ᱟᱹᱰᱤ ᱥᱤᱵᱤᱞ ᱞᱮ ᱡᱚᱢ ᱠᱮᱫᱟ᱾ ᱦᱮᱸ᱾ ᱟᱨ ᱦᱟᱱᱮ ᱠᱚ ᱰᱤᱡᱮ ᱠᱚ, ᱦᱟᱱᱮ ᱠᱚᱲᱟᱭ ᱠᱚ, ᱦᱟᱱᱮ ᱠᱚ᱾ ᱟᱹᱰᱤ ᱟᱹᱰᱤ ᱨᱟᱹᱥᱠᱟᱹ ᱠᱚ ᱢᱟᱱᱟᱣ ᱠᱮᱫᱟ᱾ ᱱᱩᱠᱩ ᱫᱚ ᱢᱤᱫ ᱟᱹᱛᱩ ᱨᱮᱱ ᱥᱩᱫᱷᱟᱹ ᱯᱮ ᱦᱮᱡ ᱟᱠᱟᱱᱟ ᱥᱮ? ᱟᱹᱛᱩ ᱨᱮᱱ ᱥᱩᱫᱷᱟᱹ ᱞᱮ ᱦᱮᱡ ᱟᱠᱟᱱᱟ᱾ ᱱᱩᱠᱩ ᱫᱚ ᱢᱤᱫ ᱟᱹᱛᱩ ᱨᱮᱱ ᱥᱩᱫᱷᱟᱹ ᱠᱚ ᱦᱮᱡ ᱟᱠᱟᱱᱟ, ᱚᱱᱟ ᱤᱭᱟᱹᱛᱮ ᱟᱹᱰᱤ ᱨᱟᱹᱥᱠᱟᱹ ᱠᱚ ᱢᱟᱱᱟᱣ ᱟᱠᱟᱫᱟ᱾ ᱱᱩᱜᱼᱩ ᱱᱩᱭ ᱠᱚᱲᱟ ᱦᱚᱸ ᱱᱚᱣᱟ ᱯᱤᱠᱱᱤᱠ ᱨᱮᱭ ᱥᱮᱞᱮᱫ ᱮᱱᱟ᱾ ᱟᱪᱪᱷᱟ, ᱱᱚᱣᱟ ᱯᱤᱠᱱᱤᱠ ᱨᱮᱢ ᱥᱮᱞᱮᱫ ᱮᱱᱟ, ᱟᱫᱚ ᱟᱢ ᱪᱮᱫ ᱞᱮᱠᱟ ᱨᱟᱹᱥᱠᱟᱹᱢ ᱵᱩᱡᱷᱟᱹᱣ ᱠᱮᱫᱟ? ᱦᱟᱭ ᱯᱷᱨᱮᱱᱰᱥ, ᱤᱧ ᱯᱮ ᱧᱮᱞᱮᱫ ᱠᱟᱱ, ᱤᱧ ᱫᱚ ᱜᱨᱩᱯ ᱨᱮᱱ ᱠᱚᱲᱟ ᱠᱟᱹᱱᱟᱹᱧ᱾ ᱟᱨ ᱚ, ᱱᱩᱭ ᱫᱚ ᱜᱤᱨᱡᱟᱹ ᱢᱟᱦᱟᱥᱚᱭ ᱨᱮᱱ ᱠᱚᱲᱟ ᱠᱟᱱᱟᱭ᱾ ᱟᱫᱚ ᱱᱩᱭ ᱦᱚᱸ ᱱᱚᱣᱟ ᱯᱤᱠᱱᱤᱠ ᱨᱮᱭ ᱥᱮᱞᱮᱫ ᱮᱱᱟ᱾ ᱟᱫᱚ ᱱᱚᱣᱟ ᱯᱤᱠᱱᱤᱠ ᱨᱮ ᱥᱮᱞᱮᱫ ᱠᱟᱛᱮ ᱪᱮᱫ ᱞᱮᱠᱟ ᱵᱩᱡᱷᱟᱹᱣ ᱠᱮᱫᱟ? ᱱᱚᱣᱟ ᱯᱤᱠᱱᱤᱠ ᱨᱮ ᱥᱮᱞᱮᱫ ᱮᱱᱛᱮ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱟᱨ ᱟᱹᱰᱤ ᱨᱟᱹᱥᱠᱟᱹᱭ ᱵᱩᱡᱷᱟᱹᱣ ᱠᱮᱫᱟ ᱱᱩᱭ ᱦᱚᱸ᱾ ᱤᱧ ᱫᱚ ᱟᱨᱦᱚᱸ ᱰᱚᱵᱚᱞ ᱨᱟᱹᱥᱠᱟᱹᱧ ᱵᱩᱡᱷᱟᱹᱣ ᱠᱮᱫᱟ᱾ ᱠᱟᱱ ᱜᱮᱭᱟ᱾ ᱟᱯᱮ ᱦᱚᱸ ᱟᱹᱰᱤ ᱨᱟᱹᱥᱠᱟᱹ ᱯᱮ ᱵᱩᱡᱷᱟᱹᱣ ᱠᱮᱫᱟ? ᱟᱪᱪᱷᱟ, ᱴᱷᱤᱠ᱾ ᱟᱨ ᱱᱩᱭ ᱦᱚᱸ ᱯᱟᱥᱮᱡ ᱡᱟᱹᱥᱛᱤ ᱨᱟᱹᱥᱠᱟᱹᱭ ᱟᱹᱭᱠᱟᱹᱣ ᱠᱟᱫᱟ᱾ ᱧᱮᱞᱮ ᱯᱮ᱾ ᱟᱨ ᱱᱩᱭ ᱯᱮ ᱧᱮᱞᱮ ᱠᱟᱱ, ᱱᱩᱭ ᱫᱚ ᱱᱤᱛ ᱜᱮ ᱡᱚᱡᱚᱢ ᱠᱟᱱᱟ᱾ ᱟᱪᱪᱷᱟ, ᱟᱢ ᱫᱚ ᱱᱤᱛᱚᱜ ᱮᱢ ᱡᱚᱢᱮᱫ ᱠᱟᱱᱟ, ᱡᱟᱦᱟᱱ ᱠᱟᱹᱢᱤ ᱵᱷᱤᱲ ᱨᱮᱢ ᱛᱟᱦᱮᱸ ᱠᱟᱱᱟ ᱥᱮ ᱪᱮᱫ? ᱟᱹᱰᱤ ᱠᱟᱹᱢᱤ, ᱠᱚᱲᱟᱭ ᱠᱚ ᱰᱟᱹᱯᱪᱤ ᱠᱚ ᱥᱟᱯᱷᱟᱭ ᱦᱩᱭᱩᱜ ᱠᱟᱱ ᱛᱤᱧ ᱛᱟᱦᱮᱸᱜᱼᱟ᱾ ᱚ ᱦᱚᱸ, ᱱᱩᱭ ᱫᱚ ᱰᱟᱹᱯᱪᱤ ᱠᱚᱲᱟᱭ ᱠᱚ ᱥᱟᱯᱷᱟᱭ ᱦᱩᱭᱩᱜ ᱠᱟᱱ ᱛᱟᱭ ᱛᱟᱦᱮᱸᱜᱼᱟ, ᱚᱱᱟ ᱤᱭᱟᱹᱛᱮ ᱱᱤᱛᱚᱜ ᱮ ᱡᱚᱢᱮᱫ ᱠᱟᱱᱟ᱾ ᱟᱪᱪᱷᱟ, ᱪᱮᱫ ᱞᱮᱠᱟ ᱟᱫᱚ ᱱᱚᱣᱟ ᱯᱤᱠᱱᱤᱠ ᱨᱮᱢ ᱥᱮᱞᱮᱫ ᱮᱱ ᱠᱷᱟᱱ ᱟᱫᱚ ᱪᱮᱫ ᱞᱮᱠᱟᱢ ᱵᱩᱡᱷᱟᱹᱣ ᱠᱮᱫᱟ ᱟᱢ? ᱟᱹᱰᱤ ᱨᱟᱹᱥᱠᱟᱹ᱾ ᱟᱹᱰᱤ ᱨᱟᱹᱥᱠᱟᱹᱢ ᱵᱩᱡᱷᱟᱹᱣ ᱠᱮᱫᱟ᱾ ᱟᱫᱚ ᱱᱩᱭ ᱱᱚᱣᱟ 2022 ᱨᱮᱭᱟᱜ ᱯᱟᱹᱦᱤᱞ ᱫᱤᱱ ᱨᱮ ᱟᱹᱰᱤ ᱨᱟᱹᱥᱠᱟᱹ ᱛᱮ ᱱᱚᱣᱟ ᱯᱤᱠᱱᱤᱠ ᱨᱮ ᱥᱮᱞᱮᱫ ᱮᱱᱛᱮ ᱟᱹᱰᱤ ᱨᱟᱹᱥᱠᱟᱹᱭ ᱵᱩᱡᱷᱟᱹᱣᱮᱫ ᱠᱟᱱᱟ᱾ ᱟᱨ ᱱᱩᱠᱩ ᱧᱮᱞ ᱠᱚ, ᱱᱚᱜᱼᱚᱭ ᱱᱚᱝᱠᱟ ᱠᱚᱲᱟᱭ ᱠᱚᱠᱚ ᱥᱟᱯᱷᱟ ᱵᱟᱲᱟ ᱟᱹᱜᱩ ᱠᱮᱫᱟ, ᱚᱱᱟ ᱨᱮᱠᱚ ᱫᱟᱠᱟ ᱠᱮᱫᱟ, ᱚᱱᱮ ᱚᱱᱟ ᱠᱚᱛᱮ ᱠᱚ ᱜᱷᱟᱱᱴᱟ ᱠᱮᱫᱟ᱾ ᱟᱫᱚ ᱪᱮᱫ ᱞᱮᱠᱟ ᱟᱯᱮ ᱱᱚᱣᱟ ᱯᱨᱳᱜᱨᱟᱢ ᱪᱮᱫ ᱞᱮᱠᱟ ᱯᱮ ᱟᱹᱭᱠᱟᱹᱣ ᱠᱮᱫᱟ ᱥᱮᱞᱮᱫ ᱮᱱ ᱛᱮᱯᱮ ᱱᱚᱰᱮ ᱯᱤᱠᱱᱤᱠ ᱨᱮ? ᱟᱹᱰᱤ ᱢᱚᱡᱽ, ᱟᱹᱰᱤ ᱨᱟᱹᱥᱠᱟᱹ᱾ ᱟᱹᱰᱤ ᱢᱚᱡᱽ ᱟᱨ ᱟᱹᱰᱤ ᱨᱟᱹᱥᱠᱟᱹ ᱠᱚ ᱵᱩᱡᱷᱟᱹᱣ ᱠᱮᱫ ᱛᱟᱵᱚᱱᱟ᱾ ᱱᱩᱠᱩ ᱧᱮᱞ ᱠᱚ ᱛᱟᱵᱚᱱ ᱯᱮ, ᱱᱩᱠᱩ ᱫᱚ ᱡᱚᱛᱚ ᱢᱤᱫᱴᱮᱡ ᱟᱹᱛᱩ ᱨᱮᱱ ᱠᱟᱱᱟ ᱠᱚ᱾ ᱟᱫᱚ ᱜᱤᱫᱟᱹᱨ ᱯᱤᱫᱟᱹᱨ ᱜᱚ ᱵᱟᱵᱟ ᱱᱤᱭᱟᱹ ᱟᱹᱰᱤ ᱢᱚᱡᱽ ᱠᱚ ᱢᱟᱱᱟᱣ ᱠᱮᱫᱟ᱾ ᱛᱮᱦᱮᱧᱟᱜ ᱫᱤᱱ ᱨᱮᱫᱚ ᱮᱠᱮᱱ ᱠᱚᱲᱟ ᱠᱚᱲᱟ ᱠᱚ ᱪᱟᱞᱟᱜᱼᱟ, ᱮᱠᱟᱞᱛᱮ ᱧᱩ ᱵᱩᱞ ᱠᱟᱛᱮᱫ ᱟᱹᱣᱲᱤ ᱜᱮᱠᱚ ᱞᱟᱹᱲᱦᱟᱹᱭ ᱡᱷᱚᱜᱽᱲᱟᱜᱼᱟ᱾ ᱱᱩᱠᱩ ᱫᱚ ᱟᱹᱰᱤ ᱢᱚᱡᱽ ᱡᱚᱢ ᱧᱩ ᱠᱟᱛᱮᱫ ᱠᱚ ᱨᱩᱣᱟᱹᱲ ᱠᱟᱱᱟ᱾ ᱱᱩᱠᱩ ᱧᱮᱞ ᱠᱚ ᱛᱟᱵᱚᱱ ᱯᱮ, ᱟᱹᱰᱤ ᱨᱟᱹᱥᱠᱟᱹ ᱨᱮ ᱢᱮᱱᱟᱜ ᱠᱚᱣᱟ᱾